ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱚᱱᱚᱞ ᱠᱟᱛᱷᱟ ᱵᱚᱱ ᱟᱸᱡᱚᱢᱟ, ᱚᱱᱟ ᱫᱚ ᱦᱩᱭᱩᱜ ᱠᱟᱱᱟ ᱱᱤᱥᱟᱹ ᱵᱟᱨᱚᱱ᱾ ᱱᱚᱣᱟ ᱫᱚ ᱤᱧᱟᱹᱜ ᱢᱤᱫ ᱚᱱᱚᱞ ᱯᱩᱛᱷᱤ ᱟᱹᱨᱩ ᱯᱷᱮᱨᱟᱣ ᱨᱮ ᱪᱷᱟᱯᱟ ᱯᱟᱨᱥᱟᱞ ᱟᱠᱟᱱᱟ᱾ ᱫᱮᱞᱟ ᱮᱱᱠᱷᱟᱱ ᱚᱱᱟ ᱜᱮᱵᱚᱱ ᱟᱸᱡᱚᱢᱟ, ᱱᱤᱥᱟᱹ ᱵᱟᱨᱚᱱ᱾ ᱱᱚᱣᱟ ᱫᱷᱟᱹᱨᱛᱤ ᱨᱮ ᱢᱟᱹᱱᱢᱤ ᱡᱤᱣᱤᱫ ᱛᱟᱦᱮᱱ ᱞᱟᱹᱜᱤᱫ ᱥᱮᱛᱟᱜ ᱠᱷᱚᱱ ᱟᱹᱭᱩᱵ ᱫᱷᱟᱹᱵᱤᱡ ᱢᱤᱫ ᱵᱤᱛᱟᱹ ᱞᱟᱡ ᱦᱚᱵᱚᱨ ᱠᱟᱛᱮ ᱦᱟᱱᱛᱮ ᱱᱟᱛᱮ ᱫᱟᱹᱲ ᱟᱠᱟᱵᱚᱱ ᱛᱟᱦᱮᱱᱟ᱾ ᱡᱟᱦᱟᱸᱭ ᱦᱚᱲᱟᱜ ᱩᱭᱦᱟᱹᱨ ᱴᱷᱟᱹᱣᱠᱟᱹ ᱥᱟᱺᱦᱤᱡ ᱵᱟᱝ ᱛᱟᱦᱮᱱᱟ, ᱩᱱᱤ ᱦᱚᱲ ᱫᱚ ᱡᱤᱭᱚᱱ ᱨᱮ ᱡᱤᱛᱠᱟᱹᱨ ᱵᱟᱭ ᱧᱟᱢ ᱫᱟᱲᱮᱭᱟᱜ ᱠᱷᱟᱹᱛᱤᱨ ᱛᱟᱭᱚᱢ ᱵᱤᱫᱟᱹᱞ ᱢᱚᱱᱮ ᱡᱤᱣᱤ ᱞᱤᱪᱟᱹᱲ ᱤᱫᱤᱜ ᱛᱟᱭᱛᱮ ᱱᱤᱥᱟᱹ ᱴᱷᱮᱱ ᱟᱥᱨᱟᱭ ᱦᱟᱛᱟᱣᱟ᱾ ᱱᱚᱝᱠᱟᱱ ᱦᱚᱲ ᱢᱮᱱ ᱢᱟᱠᱚ ᱢᱮᱱᱟ, "ᱢᱤᱫ ᱵᱮᱲᱟ ᱫᱩᱠ ᱤᱧ ᱦᱤᱲᱤᱧ ᱞᱟᱹᱜᱤᱫ ᱤᱧ ᱫᱩᱧ ᱧᱩᱭᱮᱜᱼᱟ᱾" ᱤᱠᱷᱟᱹᱱ ᱥᱟᱹᱨᱤ ᱠᱟᱛᱷᱟ ᱫᱚ ᱱᱚᱣᱟ ᱠᱟᱱᱟ, ᱧᱩ ᱠᱟᱛᱮ ᱢᱤᱫ ᱦᱚᱲᱟᱜ ᱟᱹᱲᱤᱥ, ᱠᱟᱹᱦᱤᱥ, ᱦᱤᱲᱤᱧᱚᱜ ᱟᱨ ᱵᱟᱝ ᱢᱚᱱᱮ ᱡᱤᱣᱤ ᱨᱟᱣᱟᱞ ᱟᱹᱭᱠᱟᱹᱣ ᱠᱚᱜ ᱠᱷᱟᱱ, ᱱᱚᱣᱟ ᱫᱷᱟᱹᱨᱛᱤ ᱨᱮ ᱢᱟᱹᱱᱢᱤ ᱚᱠᱚᱭ ᱦᱚᱸ ᱫᱩᱠ ᱟᱨ ᱦᱩᱰᱩᱜᱚᱜ ᱜᱮ ᱵᱟᱵᱚ ᱧᱮᱞ ᱠᱚᱜᱼᱟ᱾ ᱢᱟᱹᱱᱢᱤᱭᱟᱜ ᱡᱤᱭᱚᱱ ᱫᱚ ᱱᱤᱨᱚᱲ ᱜᱮᱭᱟ᱾ ᱚᱠᱚᱭ ᱦᱚᱸ ᱡᱟᱱᱟᱢ ᱥᱟᱶᱛᱮ ᱵᱟᱹᱲᱤᱡ ᱜᱩᱱ ᱫᱚ ᱵᱟᱭ ᱟᱹᱜᱩ ᱛᱟᱨᱟ ᱟᱠᱟᱫᱼᱟ᱾ ᱢᱚᱱᱮᱨᱮ ᱱᱟᱯᱟᱭ ᱩᱭᱦᱟᱹᱨ, ᱫᱟᱭᱟ ᱫᱩᱞᱟᱹᱲ, ᱥᱚᱛ ᱪᱩᱨᱤᱛ ᱟᱨ ᱱᱤᱨᱚᱲ ᱜᱩᱱ ᱦᱚᱲ ᱦᱚᱸ ᱫᱷᱟᱹᱨᱛᱤ ᱨᱮ ᱵᱟᱵᱚᱱ ᱠᱚᱢᱟ᱾ ᱤᱠᱷᱟᱹᱱ ᱚᱠᱛᱚ ᱨᱮᱭᱟᱜ ᱟᱹᱨᱩ ᱯᱷᱮᱨᱟᱣ ᱪᱮᱛᱟᱱ ᱨᱮ ᱢᱟᱹᱱᱢᱤᱭᱟᱜ ᱜᱩᱱ ᱦᱚᱸ ᱟᱹᱨᱩ ᱯᱷᱮᱨᱟᱣ ᱤᱫᱤᱜᱼᱟ᱾ ᱚᱠᱛᱚ ᱥᱟᱶᱛᱮ ᱡᱟᱦᱟᱸᱭᱮ ᱛᱟᱲᱟᱢ ᱠᱮᱜᱼᱟ, ᱩᱱᱤ ᱢᱟᱭ ᱯᱟᱨᱚᱢᱮᱱᱟ᱾ ᱤᱠᱷᱟᱹᱱ ᱚᱠᱛᱚ ᱨᱮᱭᱟᱜ ᱯᱟᱹᱪᱷᱞᱟᱹ ᱨᱮ ᱡᱟᱦᱟᱸᱭᱮ ᱥᱟᱨᱮᱡ ᱫᱚᱦᱚᱭᱮᱱᱟ, ᱩᱱᱤ ᱫᱚ ᱛᱟᱭᱚᱢ ᱫᱚ ᱦᱟᱺᱰᱤ ᱯᱟᱹᱨᱣᱟᱹ ᱟᱨ ᱵᱟᱝ ᱱᱤᱥᱟᱹ ᱥᱟᱶ ᱜᱮᱭ ᱜᱟᱛᱮ ᱫᱚᱦᱚᱜᱼᱟ᱾ ᱦᱟᱺᱰᱤ ᱯᱟᱹᱨᱣᱟᱹ, ᱫᱚᱠᱛᱟ, ᱯᱩᱸᱜᱤ, ᱱᱚᱝᱠᱟ ᱜᱮ ᱫᱷᱟᱹᱨᱛᱤ ᱨᱮ ᱟᱹᱰᱤ ᱜᱟᱱ ᱱᱤᱥᱟᱹ ᱡᱤᱱᱤᱥ ᱢᱮᱱᱟᱜᱼᱟ᱾ ᱤᱠᱷᱟᱹᱱ ᱱᱚᱣᱟ ᱠᱚ ᱛᱟᱞᱟᱨᱮ ᱯᱟᱹᱨᱣᱟᱹ ᱜᱮ ᱡᱚᱛᱚ ᱠᱷᱚᱱ ᱵᱟᱹᱲᱤᱡᱟᱜ ᱫᱚ᱾ ᱡᱟᱦᱟᱸᱭ ᱦᱚᱲ ᱱᱚᱣᱟᱭ ᱟᱯᱱᱟᱨ ᱟᱠᱟᱫᱼᱟ, ᱩᱱᱤ ᱦᱚᱲ ᱴᱷᱮᱱ ᱫᱚ ᱵᱮᱥ ᱟᱨ ᱵᱟᱹᱲᱤᱡ ᱯᱷᱚᱨᱚᱠ ᱧᱟᱢ ᱨᱮᱭᱟᱜ ᱫᱟᱲᱮ ᱫᱚ ᱛᱟᱭ ᱠᱚᱢ ᱤᱫᱤᱜᱼᱟ᱾ ᱯᱟᱹᱨᱣᱟᱹ ᱧᱩ ᱠᱟᱛᱮ ᱵᱟᱹᱲᱤᱡ᱾ ᱯᱟᱹᱨᱣᱟᱹ ᱧᱩ ᱜᱮ ᱥᱟᱱᱟᱢ ᱵᱟᱹᱲᱤᱡ ᱨᱮᱭᱟᱜ ᱨᱮᱦᱮᱫ ᱫᱚ᱾ ᱯᱟᱹᱨᱣᱟᱹ ᱧᱩ ᱟᱠᱟᱫ ᱦᱚᱲ ᱴᱷᱮᱱ ᱫᱚ ᱦᱩᱸᱥ ᱫᱚ ᱟᱹᱰᱤ ᱠᱚᱢ ᱜᱮ ᱛᱟᱦᱮᱱ ᱠᱷᱟᱹᱛᱤᱨ ᱥᱟᱶᱛᱟ ᱨᱮ ᱡᱟᱦᱟᱸ ᱜᱮ ᱵᱟᱹᱲᱤᱡ ᱠᱟᱹᱢᱤ ᱦᱩᱭᱩᱜ ᱠᱟᱱᱟ, ᱚᱱᱟ ᱟᱡ ᱫᱟᱨᱟᱭ ᱛᱮ ᱵᱟᱝ ᱦᱩᱭᱩᱜᱼᱟ ᱢᱮᱱᱛᱮ ᱫᱚ ᱵᱟᱵᱚᱱ ᱩᱭᱦᱟᱹᱨ ᱫᱟᱲᱮᱭᱟᱜᱼᱟ᱾ ᱯᱩᱭᱞᱩ ᱯᱩᱭᱞᱩ ᱫᱚ ᱦᱚᱲ ᱱᱟᱥᱮ ᱫᱷᱟᱨᱟ ᱯᱟᱹᱨᱣᱟᱹᱭ ᱧᱩᱭᱟ, ᱤᱱᱟᱹ ᱛᱟᱭᱚᱢ ᱜᱟᱛᱮ ᱠᱚ ᱯᱚᱞᱟ ᱛᱮᱠᱚ ᱧᱩ ᱚᱪᱚᱭᱮᱭᱟ᱾ ᱵᱟᱹᱭ ᱵᱟᱹᱭ ᱛᱮ ᱩᱱᱤ ᱦᱚᱲ ᱰᱷᱟᱵᱟ ᱵᱷᱟᱹᱴᱤ ᱨᱮ ᱡᱤᱠᱤ ᱡᱟᱹᱨᱩᱢ ᱟᱛᱮ ᱧᱩᱭ ᱮᱦᱚᱵᱟ᱾ ᱛᱟᱭᱚᱢ ᱫᱚ ᱵᱩᱞ ᱟᱠᱟᱱ ᱦᱚᱲ ᱦᱟᱱᱟ ᱱᱟᱣᱟ ᱵᱟᱝ ᱜᱟᱱᱚᱜ ᱞᱮᱠᱟᱱ ᱠᱟᱛᱷᱟᱭ ᱵᱚᱠᱟᱜᱼᱟ ᱚᱱᱟ ᱥᱟᱶᱛᱮ ᱵᱟᱝ ᱜᱟᱱᱚᱜ ᱠᱟᱹᱢᱤ ᱦᱚᱸᱭ ᱠᱟᱹᱢᱤᱭᱟ᱾ ᱵᱩᱞ ᱤᱫᱤᱛᱮ ᱜᱷᱟᱨᱚᱸᱡᱽ ᱨᱟᱹᱯᱩᱫ᱾ ᱥᱮᱫᱟᱭ ᱠᱟᱛᱷᱟ ᱨᱮ ᱢᱮᱱᱟᱜᱼᱟ, ᱦᱟᱺᱰᱤ ᱯᱟᱹᱨᱣᱟᱹ ᱫᱚ ᱡᱚᱠᱷᱟ ᱡᱟᱹᱱᱤ ᱧᱩ ᱞᱮᱠᱷᱟᱱ ᱨᱟᱱ ᱞᱮᱠᱟ ᱦᱚᱸᱭ ᱠᱟᱹᱢᱤᱭᱟ᱾ ᱦᱚᱲᱢᱚ ᱨᱮᱭᱟᱜ ᱠᱟᱹᱢᱤ ᱞᱟᱸᱜᱟᱭ ᱨᱟᱲᱮᱡᱟ᱾ ᱤᱠᱷᱟᱹᱱ ᱡᱟᱦᱟᱱᱟᱜ ᱡᱤᱱᱤᱥ ᱜᱮ ᱞᱟᱹᱠᱛᱤ ᱠᱷᱚᱱ ᱵᱟᱹᱲᱛᱤ ᱞᱮᱱᱠᱷᱟᱱ ᱫᱚ ᱵᱟᱹᱲᱤᱡ ᱜᱮᱭᱟ᱾ ᱵᱩᱞ ᱠᱷᱟᱹᱛᱤᱨ ᱢᱟᱨᱟᱝ ᱢᱟᱨᱟᱝ ᱜᱷᱟᱨᱚᱸᱡᱽ ᱨᱮ ᱱᱮᱭᱟᱣ ᱠᱷᱟᱹᱯᱟᱹᱨᱤᱭᱟᱹᱣ ᱦᱩᱭᱩᱜᱼᱟ ᱢᱮᱱᱛᱮ ᱥᱟᱶᱛᱟ ᱨᱮ ᱧᱮᱞᱚᱜᱼᱟ᱾ ᱡᱟᱦᱟᱸ ᱠᱟᱹᱣᱰᱤ ᱠᱷᱟᱹᱛᱤᱨ ᱢᱟᱭᱟᱢ ᱩᱫᱽᱜᱟᱹᱨ ᱡᱚᱨᱚ ᱠᱟᱛᱮ ᱢᱟᱹᱱᱢᱤ ᱥᱮᱛᱟᱜ ᱠᱷᱚᱱ ᱟᱹᱭᱩᱵ ᱫᱷᱟᱹᱵᱤᱡ ᱮ ᱠᱷᱟᱴᱟᱜᱼᱟ, ᱩᱱᱤᱭᱟᱜ ᱠᱚᱭᱚᱜ ᱦᱚᱨ ᱨᱮ ᱚᱲᱟᱜ ᱨᱮ ᱮᱨᱟ ᱜᱤᱫᱽᱨᱟᱹ ᱩᱭᱩᱝ ᱪᱩᱸᱰᱩᱜ ᱠᱚ ᱛᱟᱦᱮᱱᱟ᱾ ᱚᱱᱟ ᱠᱟᱹᱣᱰᱤ ᱩᱱᱤ ᱦᱟᱺᱰᱤ ᱯᱟᱹᱨᱣᱟᱹ ᱨᱮ ᱠᱷᱚᱨᱪᱚ ᱪᱟᱵᱟ ᱠᱟᱛᱮ ᱮᱠᱮᱱ ᱛᱤ ᱠᱤᱸᱰᱟᱹ ᱢᱟᱸᱰᱮ ᱚᱲᱟᱜ ᱛᱮ ᱨᱩᱣᱟᱹᱲ ᱦᱤᱡᱩᱜᱼᱟ᱾ ᱟᱰᱮᱯᱟᱥᱮ ᱨᱤᱱ ᱦᱚᱲ ᱩᱱᱤ ᱧᱮᱞ ᱛᱮᱠᱚ ᱞᱟᱸᱫᱟᱭᱮᱫ ᱧᱮᱞᱛᱮ ᱠᱚᱭᱚᱜ ᱦᱚᱨ ᱨᱮ ᱢᱮᱱᱟᱭ ᱮᱨᱟ ᱫᱚ ᱦᱟᱭ ᱪᱚᱜ ᱠᱟᱛᱮᱭ ᱛᱤᱨᱩᱵ ᱨᱩᱣᱟᱹᱲᱚᱜᱼᱟ᱾ ᱢᱤᱫ ᱠᱟᱛᱷᱟ ᱠᱷᱟᱹᱛᱤᱨ ᱢᱚᱱᱮᱨᱮ ᱞᱩᱠᱩᱫ ᱞᱩᱠᱩᱫ ᱮ ᱟᱹᱭᱠᱟᱹᱣᱟ᱾ ᱡᱟᱶᱟᱭ ᱛᱟᱭ ᱚᱲᱟᱜ ᱛᱮ ᱵᱚᱞᱚᱭᱮᱱ ᱛᱟᱭᱚᱢ ᱯᱟᱞᱮ ᱟᱡ ᱟᱨ ᱟᱡ ᱨᱮᱱ ᱜᱤᱫᱽᱨᱟᱹ ᱠᱚᱭ ᱫᱟᱞ ᱛᱚᱞ ᱠᱚᱣᱟ᱾ ᱱᱟᱦᱟᱜ ᱡᱩᱜᱽ ᱨᱮ ᱥᱚᱨᱠᱟᱨ ᱩᱱᱟᱹᱝ ᱥᱩᱠ ᱥᱩᱵᱤᱫᱷᱟᱭ ᱮᱢᱟ ᱟᱵᱚ ᱠᱟᱱᱟ, 2 ᱴᱟᱠᱟ ᱪᱟᱣᱞᱮ, ᱜᱩᱦᱩᱢ, ᱥᱩᱱᱩᱢ, ᱪᱤᱱᱤ, ᱵᱟᱹᱛᱤ ᱥᱩᱱᱩᱢ ᱥᱟᱶᱛᱮ ᱯᱚᱞᱟᱛᱮ ᱚᱞᱚᱜ, ᱚᱞᱚᱜ ᱟᱥᱲᱟ ᱦᱤᱡᱩᱜ ᱥᱮᱱᱚᱜ ᱞᱟᱹᱜᱤᱫ ᱦᱚᱸ ᱜᱟᱹᱰᱤ ᱢᱚᱴᱚᱨ ᱨᱮᱭᱟᱜ ᱥᱩᱵᱤᱫᱷᱟ᱾ ᱩᱱᱟᱹᱝ ᱥᱩᱵᱤᱫᱷᱟ ᱧᱟᱢ ᱠᱟᱛᱮ ᱨᱮᱦᱚᱸ ᱴᱚᱞᱟ ᱯᱟᱲᱟ ᱨᱤᱱ ᱛᱤᱱᱟᱹᱝ ᱜᱤᱫᱽᱨᱟᱹ ᱚᱞᱚᱜ ᱟᱥᱲᱟ ᱠᱚ ᱥᱮᱱᱚᱜ ᱠᱟᱱᱟ? ᱵᱚᱨᱚᱝ ᱵᱟᱹᱭ ᱵᱟᱹᱭ ᱛᱮ ᱦᱚᱲ ᱠᱚ ᱛᱟᱹᱦᱩ ᱠᱚ ᱠᱩᱲᱦᱤ ᱪᱟᱵᱟᱜ ᱠᱟᱱᱟ᱾ 2 ᱴᱟᱠᱟ ᱪᱟᱣᱞᱮ ᱧᱟᱢᱚᱜ ᱠᱟᱱ ᱠᱷᱟᱹᱛᱤᱨ ᱟᱭᱳᱼᱵᱟᱵᱟ ᱪᱟᱥᱵᱟᱥ ᱠᱚ ᱵᱟᱹᱜᱤᱭᱮᱜᱼᱟ᱾ ᱵᱟᱹᱫᱽ ᱵᱟᱹᱭᱦᱟᱹᱲ ᱯᱩᱲᱤᱭᱟᱹ ᱜᱟᱡᱟᱲᱚᱜ ᱠᱟᱱᱟ᱾ 2 ᱴᱟᱠᱟ ᱪᱟᱣᱞᱮ ᱛᱮ ᱡᱚᱢ ᱟᱹᱥᱩᱞᱚᱜ ᱥᱟᱶᱛᱮ ᱦᱟᱺᱰᱤ ᱦᱟᱹᱨ ᱠᱟᱛᱮ ᱧᱩ ᱵᱩᱞᱩᱜ ᱟᱨ ᱵᱟᱝ ᱪᱟᱣᱞᱮ ᱟᱹᱠᱷᱨᱤᱧ ᱠᱟᱛᱮ ᱯᱟᱹᱨᱣᱟᱹ ᱵᱷᱟᱹᱴᱤ ᱨᱮ ᱧᱩ ᱵᱩᱞᱩᱜ ᱦᱚᱸ ᱵᱟᱹᱲᱛᱤ ᱜᱮᱠᱚ ᱧᱮᱞᱚᱜ ᱠᱟᱱᱟ᱾ ᱠᱟᱹᱴᱤᱡ ᱩᱢᱮᱨ ᱠᱚᱲᱟ ᱜᱤᱫᱽᱨᱟᱹ ᱠᱚ ᱟᱥᱲᱟ ᱵᱟᱝ ᱪᱟᱞᱟᱣ ᱠᱟᱛᱮ ᱦᱟᱺᱰᱤ ᱯᱟᱹᱨᱣᱟᱹ ᱧᱩ ᱨᱮᱠᱚ ᱞᱟᱵᱟᱫᱷᱤᱭᱟᱹᱣ ᱠᱚᱜ ᱠᱟᱱᱟ᱾ ᱛᱟᱭᱚᱢ ᱵᱤᱫᱟᱹᱞ ᱫᱚ ᱩᱱᱠᱩ ᱴᱷᱮᱱ ᱱᱤᱥᱟᱹ ᱜᱮ ᱫᱟᱲᱮᱜᱼᱟ᱾ ᱦᱟᱺᱰᱤ ᱯᱟᱹᱨᱣᱟᱹ ᱨᱮ ᱵᱟᱹᱲᱤᱡᱟᱜ ᱢᱮᱥᱟ᱾ ᱥᱮᱫᱟᱭ ᱫᱚ ᱞᱟᱸᱜᱟ ᱨᱟᱲᱮᱡ ᱞᱮᱠᱟᱜᱮ ᱦᱟᱺᱰᱤ ᱯᱟᱹᱨᱣᱟᱹ ᱫᱚᱵᱚ ᱧᱩᱭᱮᱫ ᱛᱟᱦᱮᱱ᱾ ᱤᱠᱷᱟᱹᱱ ᱚᱠᱛᱚ ᱨᱮᱭᱟᱜ ᱟᱹᱨᱩ ᱯᱷᱮᱨᱟᱣ ᱥᱟᱶᱛᱮ ᱦᱟᱺᱰᱤ ᱯᱟᱹᱨᱣᱟᱹ ᱧᱩ ᱨᱮᱭᱟᱜ ᱵᱟᱹᱲᱛᱤᱭᱮᱱ ᱧᱮᱞᱛᱮ ᱛᱤᱱᱟᱹᱝ ᱜᱟᱱ ᱦᱚᱲ ᱫᱚ ᱯᱩᱭᱥᱟᱹ ᱟᱨᱡᱟᱣ ᱨᱮᱭᱟᱜ ᱦᱚᱨ ᱦᱚᱸᱠᱚ ᱧᱮᱞ ᱠᱮᱜᱼᱟ᱾ ᱦᱟᱺᱰᱤ ᱫᱚᱦᱚᱭ ᱨᱟᱹᱱᱩ ᱨᱟᱱ ᱨᱮ ᱦᱟᱱᱟ ᱱᱟᱣᱟ ᱞᱟᱹᱠ ᱡᱤᱱᱤᱥ ᱠᱚ ᱢᱮᱥᱟᱭᱮᱜᱼᱟ᱾ ᱠᱚᱢ ᱨᱟᱹᱱᱩ ᱨᱮ ᱵᱟᱹᱲᱛᱤ ᱨᱟᱹᱜᱤ ᱟᱨ ᱵᱟᱝ ᱞᱟᱹᱠ ᱟᱹᱭᱠᱟᱹᱜ ᱥᱟᱶᱛᱮ ᱠᱚᱢ ᱨᱟᱹᱱᱩ ᱨᱮ ᱞᱚᱜᱚᱱ ᱥᱟᱺᱦᱤᱡ ᱦᱟᱺᱰᱤ ᱤᱥᱤᱱᱚᱜ ᱨᱮᱭᱟᱜ ᱛᱟᱠ ᱦᱚᱸᱠᱚ ᱧᱮᱞᱮᱜᱼᱟ᱾ ᱯᱟᱹᱨᱣᱟᱹ ᱠᱚᱲᱟ ᱚᱪᱚᱭ ᱞᱟᱹᱜᱤᱫ ᱛᱮ ᱚᱱᱟ ᱨᱮᱦᱚᱸ ᱟᱹᱰᱤᱜᱟᱱ ᱵᱟᱹᱲᱤᱡ ᱡᱤᱱᱤᱥ ᱠᱚ ᱢᱮᱥᱟᱭᱮᱜᱼᱟ, ᱡᱟᱦᱟᱸ ᱫᱟᱨᱟᱭ ᱛᱮ ᱯᱟᱹᱨᱣᱟᱹ ᱵᱟᱹᱲᱛᱤ ᱞᱟᱹᱜ ᱟᱹᱭᱠᱟᱹᱜᱼᱟ ᱟᱨ ᱠᱚᱢ ᱧᱩ ᱨᱮ ᱦᱚᱲ ᱞᱚᱜᱚᱱ ᱠᱚ ᱵᱩᱞᱩᱜᱼᱟ᱾ ᱟᱨ ᱧᱩᱭᱮᱫ ᱦᱚᱲ ᱦᱚᱸ ᱱᱚᱣᱟ ᱠᱚ ᱵᱟᱰᱟᱭ ᱛᱩᱞᱩᱡ ᱦᱚᱸᱠᱚ ᱧᱩᱭᱮᱫ ᱜᱮᱭᱟ, ᱡᱟᱦᱟᱸ ᱠᱷᱟᱹᱛᱤᱨ ᱫᱩᱱᱤᱭᱟᱹ ᱨᱮ ᱫᱤᱱᱟᱹᱢ ᱦᱤᱞᱳᱜ ᱛᱤᱱᱟᱹᱝ ᱦᱚᱲᱟᱜ ᱡᱤᱣᱤ ᱪᱟᱞᱟᱜ ᱠᱟᱱᱟ᱾ ᱦᱟᱺᱰᱤ ᱯᱟᱹᱨᱣᱟᱹ ᱵᱟᱨᱚᱱ᱾ ᱦᱟᱺᱰᱤ ᱫᱚ ᱫᱷᱟᱹᱨᱛᱤ ᱨᱤᱱ ᱯᱩᱭᱞᱩ ᱢᱟᱹᱱᱢᱤ ᱟᱨ ᱵᱟᱝ ᱫᱷᱚᱨᱢᱚ ᱨᱤᱱ ᱦᱚᱯᱚᱱ ᱟᱨ ᱟᱵᱚᱨᱤᱱ ᱯᱤᱞᱪᱩ ᱟᱭᱳ ᱵᱟᱵᱟ ᱛᱤᱠᱤᱱ ᱠᱷᱚᱱ ᱜᱮ ᱮᱦᱚᱵ ᱟᱹᱜᱩ ᱟᱠᱟᱱᱟ᱾ ᱠᱷᱮᱨᱣᱟᱲ ᱠᱚᱣᱟᱜ ᱥᱟᱱᱟᱢ ᱯᱟᱨᱟᱵᱽ ᱯᱩᱱᱟᱹᱭ ᱨᱮ ᱦᱟᱺᱰᱤ ᱦᱟᱹᱨ ᱠᱟᱛᱮ ᱵᱚᱸᱜᱟ ᱵᱩᱨᱩ ᱥᱟᱶᱛᱮ ᱜᱚᱡ ᱜᱩᱨ ᱟᱠᱟᱱ ᱚᱲᱟᱜ ᱨᱤᱱ ᱦᱟᱯᱲᱟᱢ ᱠᱚᱦᱚᱸ ᱪᱚᱰᱚᱨ ᱟᱠᱚ ᱨᱮᱭᱟᱜ ᱥᱟᱶᱛᱟ ᱨᱮ ᱨᱟᱭᱨᱤᱛ ᱢᱮᱱᱟᱜ ᱛᱟᱵᱚᱱᱟ᱾ ᱵᱚᱸᱜᱟ ᱥᱟᱨᱮᱡ ᱦᱟᱺᱰᱤ ᱜᱮ ᱦᱟᱹᱴᱤᱧ ᱵᱟᱲᱟ ᱠᱟᱛᱮ ᱥᱟᱱᱟᱢ ᱦᱚᱲ ᱧᱩ ᱢᱤᱫ ᱱᱟᱯᱟᱭᱟ᱾ ᱚᱱᱟ ᱠᱷᱚᱱ ᱵᱟᱹᱲᱛᱤ ᱧᱩ ᱫᱚ ᱵᱟᱝ ᱵᱩᱜᱤᱭᱟ᱾ ᱥᱤᱛᱩᱝ ᱞᱚᱞᱚ ᱨᱮ ᱠᱟᱹᱢᱤ ᱞᱟᱸᱜᱟ ᱠᱟᱛᱮ ᱦᱟᱺᱰᱤ ᱧᱩ ᱫᱚ ᱱᱟᱯᱟᱭ ᱜᱮᱭᱟ, ᱤᱠᱷᱟᱹᱱ ᱵᱚᱰᱚᱡ ᱦᱟᱺᱰᱤ ᱜᱮ, ᱛᱟᱝ ᱦᱟᱺᱰᱤ ᱫᱚ ᱵᱟᱝ ᱜᱮ᱾ ᱦᱟᱺᱰᱤ ᱪᱚᱰᱚᱨ ᱥᱟᱶᱛᱮ ᱵᱚᱸᱜᱟ ᱵᱩᱨᱩ ᱴᱷᱮᱱ ᱯᱟᱹᱨᱣᱟᱹ ᱪᱚᱰᱚᱨ ᱨᱮᱭᱟᱜ ᱨᱟᱭᱨᱤᱛ ᱢᱟ ᱵᱟᱹᱱᱩᱜ ᱛᱟᱵᱚᱱᱟ᱾ ᱚᱱᱟᱛᱮ ᱢᱟᱹᱱᱢᱤ ᱧᱩ ᱥᱩᱢᱩᱝ ᱯᱟᱹᱨᱣᱟᱹ ᱵᱮᱱᱟᱣ ᱫᱚ ᱵᱟᱝ ᱱᱟᱯᱟᱭᱚᱜ ᱠᱟᱱᱟ᱾ ᱯᱟᱹᱨᱣᱟᱹ ᱧᱩ ᱠᱟᱛᱮ ᱪᱮᱫ ᱞᱟᱵᱷ ᱦᱚᱸ ᱵᱟᱹᱱᱩᱜ ᱟᱱᱟ, ᱵᱚᱨᱚᱢ ᱱᱚᱣᱟ ᱫᱟᱨᱟᱭ ᱛᱮ ᱦᱚᱲᱢᱚ ᱵᱟᱹᱲᱤᱡᱚᱜᱼᱟ, ᱜᱷᱟᱨᱚᱸᱡᱽ ᱨᱟᱹᱯᱩᱫᱚᱜᱼᱟ᱾ ᱚᱱᱟᱛᱮ ᱱᱚᱣᱟ ᱵᱟᱨᱚᱱ ᱫᱚ ᱟᱹᱰᱤ ᱜᱮ ᱞᱟᱹᱠᱛᱤᱜ ᱠᱟᱱᱟ᱾ ᱦᱟᱺᱰᱤ ᱯᱟᱹᱨᱣᱟᱹ ᱟᱯᱱᱟᱨ ᱠᱟᱛᱮ ᱱᱤᱛᱚᱜ ᱫᱷᱟᱹᱵᱤᱡ ᱡᱟᱦᱟᱸ ᱞᱮᱠᱟ ᱥᱟᱶᱛᱟ ᱨᱮᱭᱟᱜ ᱩᱛᱱᱟᱹᱣ ᱱᱟᱥᱮ ᱦᱚᱸ ᱵᱟᱝ ᱦᱩᱭ ᱟᱠᱟᱱᱟ, ᱚᱱᱠᱟ ᱜᱮ ᱡᱩᱫᱤ ᱱᱚᱣᱟ ᱵᱚᱱ ᱵᱟᱨᱚᱱᱟ, ᱥᱟᱶᱛᱟ ᱨᱮᱭᱟᱜ ᱫᱚ ᱪᱮᱫ ᱦᱚᱸ ᱵᱟᱝ ᱠᱷᱤᱛᱤᱜᱼᱟ᱾ ᱚᱱᱟᱛᱮ ᱫᱮᱞᱟ ᱵᱚᱱ ᱥᱟᱱᱟᱢ ᱠᱚ ᱡᱩᱢᱤᱫ ᱠᱟᱛᱮ ᱱᱚᱣᱟ ᱵᱚᱱ ᱚᱠᱨᱟᱲᱟ᱾ ᱯᱟᱨᱟᱵᱽ ᱯᱩᱱᱟᱹᱭ ᱪᱷᱟᱰᱟ ᱠᱟᱛᱮ ᱮᱴᱟᱜ ᱫᱤᱱ ᱨᱮᱫᱚ ᱦᱟᱺᱰᱤ ᱯᱟᱹᱨᱣᱟᱹ ᱵᱟᱵᱚᱱ ᱡᱚᱴᱮᱫᱟ, ᱡᱟᱦᱟᱸ ᱫᱟᱨᱟᱭ ᱛᱮ ᱟᱵᱚ ᱵᱚᱱ ᱡᱤᱛᱠᱟᱹᱨᱚᱜᱼᱟ᱾ ᱟᱵᱚᱣᱟᱜ ᱥᱟᱶᱛᱟ ᱨᱮ ᱱᱤᱥᱟᱹ ᱵᱟᱨᱚᱱ᱾ ᱡᱚᱦᱟᱨ᱾